ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱡᱳᱜᱟ ᱟᱨ ᱢᱮᱰᱤᱴᱮᱥᱚᱱ᱾ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱛᱮᱦᱮᱧ ᱫᱚ ᱡᱟᱦᱟᱸ ᱥᱟᱛᱟᱢ ᱪᱮᱛᱟᱱ ᱵᱚᱱ ᱜᱟᱞᱚᱪᱟ, ᱚᱱᱟ ᱫᱚ ᱡᱳᱜᱟ ᱮᱱᱰ ᱢᱮᱰᱤᱴᱮᱥᱚᱱ ᱥᱮ ᱫᱷᱮᱭᱟᱱ ᱟᱨ ᱡᱳᱜᱽ ᱤᱫᱤ ᱠᱟᱛᱮ᱾ ᱟᱫᱚ ᱡᱳᱜᱽ ᱟᱨ ᱫᱷᱮᱭᱟᱱ ᱜᱮ ᱵᱟᱝ ᱪᱮᱫ? ᱡᱚᱛᱚ ᱜᱮᱵᱚᱱ ᱵᱟᱰᱟᱭᱟ, ᱧᱩᱛᱩᱢᱟᱱ ᱥᱚᱢᱟᱡᱽ ᱥᱩᱥᱟᱹᱨᱤᱭᱟᱹ ᱥᱟᱢᱤ ᱵᱤᱵᱮᱠᱟᱱᱚᱱᱫᱚᱭ ᱢᱮᱱ ᱟᱠᱟᱫᱟ ᱡᱮ, ᱚᱲᱟᱜ ᱨᱮ ᱫᱩᱲᱩᱵ ᱠᱟᱛᱮ ᱜᱤᱛᱟᱹ ᱯᱟᱲᱦᱟᱣ ᱠᱷᱚᱱ ᱜᱚᱰᱟ ᱨᱮ ᱯᱷᱩᱴᱵᱚᱞ ᱠᱷᱮᱞ ᱜᱮ ᱱᱟᱯᱟᱭᱟ᱾ ᱟᱨ ᱱᱮᱛᱟᱨ ᱫᱚ ᱡᱟᱦᱟᱸ ᱞᱮᱠᱟᱱᱟᱜ ᱨᱳᱜᱽ ᱟᱡᱟᱨ ᱨᱮ ᱡᱩᱫᱤ ᱰᱟᱠᱛᱟᱨ ᱴᱷᱮᱱᱮᱢ ᱪᱟᱞᱟᱜᱼᱟ, ᱛᱚᱵᱮ ᱰᱟᱠᱛᱟᱨ ᱦᱚᱸ ᱯᱚᱨᱟᱢᱮᱥ ᱮ ᱮᱢᱟᱢᱟ, ᱚᱱᱛᱚᱛᱚ ᱥᱮᱛᱟᱜ ᱵᱮᱲᱟ ᱛᱟᱞᱟ ᱜᱷᱚᱱᱴᱟ ᱠᱷᱚᱱ 45 ᱢᱤᱱᱤᱴ ᱜᱟᱱ ᱢᱚᱨᱱᱤᱝ ᱳᱣᱟᱠ ᱥᱮ ᱥᱮᱛᱟᱜ ᱨᱮ ᱛᱟᱲᱟᱢ ᱢᱮ, ᱡᱚᱛᱚ ᱠᱷᱚᱱ ᱵᱟᱝ ᱩᱫᱽᱜᱟᱹᱨ ᱫᱟᱜ ᱡᱚᱨᱚᱜᱼᱟ᱾ ᱟᱨ ᱤᱧ ᱦᱚᱸ ᱛᱷᱩᱛᱤ ᱮᱛᱚᱦᱚᱵ ᱨᱤᱧ ᱞᱟᱹᱭᱟ, ᱱᱮᱛᱟᱨ ᱨᱮᱱ ᱵᱟᱹᱵᱩ ᱢᱟᱹᱭ ᱛᱟᱠᱚ ᱡᱮ ᱵᱷᱟᱵᱽᱛᱮ ᱢᱳᱵᱟᱭᱤᱞ ᱨᱮᱠᱚ ᱵᱟᱹᱭ ᱟᱠᱟᱱᱟ, ᱚᱱᱟ ᱵᱟᱹᱜᱤ ᱠᱟᱛᱮ ᱚᱱᱛᱚᱛᱚ ᱛᱟᱞᱟ ᱜᱷᱚᱱᱴᱟ ᱱᱤᱡᱮᱨᱟᱜ ᱦᱚᱲᱢᱚ ᱞᱟᱹᱜᱤᱫ ᱜᱚᱰᱟ ᱨᱮ ᱪᱟᱞᱟᱣ ᱠᱟᱛᱮ ᱡᱟᱦᱟᱱ ᱠᱷᱮᱞᱳᱰ ᱵᱟᱝᱠᱷᱟᱱ ᱛᱟᱲᱟᱢ ᱵᱟᱲᱟᱭ ᱢᱮ, ᱧᱮᱞᱟᱢ ᱟᱢᱟᱜ ᱦᱚᱲᱢᱚ ᱥᱟᱶᱟᱨ ᱱᱤᱯᱷᱩᱴ ᱜᱮ ᱛᱟᱦᱮᱱᱟ᱾ ᱟᱫᱚ ᱱᱤᱛᱚᱜ ᱫᱚ ᱛᱷᱩᱛᱤ ᱨᱮᱵᱚᱱ ᱦᱮᱡ ᱞᱮᱱ ᱜᱮ᱾ ᱡᱳᱜᱽ ᱟᱹᱲᱟᱹ ᱫᱚ ᱵᱷᱟᱨᱚᱛ ᱫᱤᱥᱚᱢ ᱨᱮᱱᱟᱜ ᱟᱹᱰᱤ ᱢᱟᱨᱮ ᱟᱹᱲᱟᱹ ᱠᱟᱱᱟ᱾ ᱟᱭᱢᱟ ᱢᱟᱨᱮ ᱥᱟᱥᱛᱨᱚ ᱞᱮᱠᱟᱛᱮ ᱡᱳᱜᱽ ᱨᱮᱱᱟᱜ ᱠᱟᱛᱷᱟ ᱩᱞᱞᱮᱠᱷ ᱢᱮᱱᱟᱜᱼᱟ᱾ ᱛᱮᱦᱮᱧ ᱠᱷᱚᱱ ᱚᱱᱢᱟᱱ 2200 ᱜᱟᱱ ᱞᱟᱦᱟ ᱥᱮᱨᱢᱟ ᱨᱮ ᱢᱚᱦᱚᱨᱥᱤ ᱯᱚᱛᱚᱧᱡᱚᱞᱤ ᱯᱟᱦᱴᱟ ᱠᱷᱚᱱ ᱚᱞ ᱟᱠᱟᱱ ᱚᱥᱴᱟᱝᱜᱚ ᱡᱳᱜᱽ ᱨᱮ ᱤᱨᱟᱹᱞ ᱜᱚᱴᱟᱝ ᱫᱷᱟᱯ ᱨᱮᱱᱟᱜ ᱯᱮ ᱱᱟᱢᱵᱟᱨ ᱜᱮ ᱟᱥᱚᱱ ᱫᱚ᱾ ᱢᱚᱦᱚᱨᱥᱤ ᱯᱚᱛᱚᱧᱡᱚᱞᱤ ᱡᱳᱜᱽ ᱥᱮ ᱟᱥᱚᱱ ᱨᱮᱱᱟᱜ ᱞᱟᱹᱭ ᱞᱮᱠᱟᱛᱮ ᱞᱟᱹᱭ ᱟᱠᱟᱫᱟᱭ, ᱥᱛᱷᱤᱨ ᱢᱩᱠᱷᱢᱟᱥᱚᱱᱚᱢ ᱥᱮ ᱢᱤᱫ ᱵᱤᱥᱮᱥ ᱵᱷᱚᱝᱜᱤᱢᱟ ᱞᱮᱠᱟᱛᱮ ᱢᱚᱱᱚᱥᱚᱝᱡᱳᱜᱽ, ᱢᱟᱱᱮ ᱠᱤᱪᱷᱩ ᱜᱷᱟᱹᱲᱤ ᱞᱟᱹᱜᱤᱫ ᱛᱷᱤᱨ ᱧᱚᱜ ᱠᱟᱛᱮ ᱛᱟᱦᱮᱱ ᱜᱮ ᱡᱳᱜᱽ ᱥᱮ ᱡᱳᱜᱟᱥᱚᱱ ᱫᱚ᱾ ᱟᱨᱦᱚᱸ ᱞᱟᱹᱭ ᱜᱟᱱᱚᱜᱼᱟ, ᱱᱤᱯᱷᱩᱴ ᱥᱟᱺᱦᱤᱡ ᱦᱚᱲᱢᱚ ᱪᱟᱨᱪᱟ ᱯᱟᱱᱛᱷᱟ ᱜᱮ ᱡᱳᱜᱽ ᱵᱮᱭᱟᱢ ᱫᱚ᱾ ᱡᱳᱜᱽ ᱵᱮᱭᱟᱢ ᱟᱨ ᱫᱷᱮᱭᱟᱱ ᱫᱚ ᱵᱟᱱᱟᱨ ᱜᱮ ᱦᱚᱲᱢᱚ ᱥᱟᱶᱟᱨ ᱨᱮᱱᱟᱜ ᱮ ᱠᱟᱹᱢᱤᱭᱟ᱾ ᱡᱳᱜᱽ ᱵᱮᱭᱟᱢ ᱨᱮᱫᱚ ᱨᱟᱲᱟ ᱵᱟᱲᱟ, ᱢᱮᱱᱮ ᱛᱤ ᱡᱟᱸᱜᱟ ᱵᱚᱦᱚᱜ ᱨᱮᱱᱟᱜ ᱟᱭᱢᱟ ᱦᱟᱹᱴᱤᱧ ᱠᱚ ᱦᱟᱱᱛᱮ ᱱᱟᱛᱮ ᱦᱩᱭᱩᱜᱼᱟ, ᱟᱨ ᱫᱷᱮᱭᱟᱱ ᱠᱷᱟᱱ ᱫᱚ ᱢᱚᱱᱮ ᱥᱮ ᱚᱱᱛᱚᱨ ᱦᱨᱤᱫᱚᱭ ᱨᱮ ᱛᱷᱤᱨ ᱠᱚᱜ ᱮ ᱨᱤᱠᱟᱹᱭᱟ᱾ ᱡᱳᱜᱽ ᱵᱮᱭᱟᱢ ᱟᱨ ᱫᱷᱮᱭᱟᱱ ᱢᱤᱫ ᱥᱟᱶᱛᱮ ᱠᱚᱨᱟᱣ ᱞᱮᱠᱷᱟᱱ ᱥᱮ ᱚᱱᱩᱥᱤᱞᱚᱱ ᱥᱮ ᱦᱮᱣᱟ ᱞᱮᱠᱷᱟᱱ ᱡᱳᱜᱽ ᱡᱟᱹᱯᱤᱫ ᱠᱚ ᱢᱮᱱᱟ᱾ ᱡᱳᱜᱽ ᱵᱮᱭᱟᱢ ᱛᱟᱞᱟ ᱛᱮᱫᱚ ᱞᱟᱸᱜᱟ ᱦᱚᱲᱢᱚᱭ ᱨᱟᱣᱟᱞᱟ ᱟᱨ ᱫᱟᱲᱮ ᱵᱟᱹᱲᱛᱤᱢ ᱵᱩᱡᱟ᱾ ᱚᱱᱛᱚᱨ ᱦᱨᱤᱫᱚᱭ ᱢᱚᱱᱮ ᱨᱮ ᱱᱟᱯᱟᱭ ᱥᱟᱶᱟᱨ ᱛᱮᱭᱟᱨ ᱨᱮ ᱜᱚᱲᱚᱭ ᱮᱢᱟ᱾ ᱦᱚᱲᱢᱚ ᱦᱟᱹᱴᱤᱧ ᱟᱨ ᱚᱱᱛᱚᱨ ᱢᱚᱱᱮ ᱨᱮ ᱡᱚᱯᱲᱟᱣ ᱛᱟᱦᱮᱱ ᱨᱮ ᱜᱚᱲᱚᱭ ᱮᱢᱟ᱾ ᱦᱚᱲᱢᱚ ᱵᱷᱤᱛᱤᱨ ᱨᱮ ᱡᱟᱦᱟᱸ ᱦᱟᱹᱥᱩ ᱥᱮ ᱪᱟᱯ, ᱚᱱᱟ ᱠᱷᱚᱱᱮ ᱨᱟᱲᱟ ᱫᱩᱜ ᱢᱮᱭᱟ᱾ ᱡᱳᱜᱽ ᱵᱮᱭᱟᱢ ᱟᱨ ᱫᱷᱮᱭᱟᱱ ᱢᱤᱫ ᱨᱮ ᱠᱚᱨᱟᱣ ᱞᱮᱠᱷᱟᱱ ᱡᱳᱜᱽ ᱵᱮᱭᱟᱢ ᱫᱚ ᱟᱡ ᱟᱡᱛᱮ ᱢᱤᱫ ᱫᱟᱹᱲ ᱟᱠᱟᱫ ᱫᱷᱮᱭᱟᱱ ᱜᱮ᱾ ᱫᱷᱮᱭᱟᱱ ᱠᱚᱨᱟᱣ ᱨᱮᱱᱟᱜ ᱢᱤᱫ ᱯᱟᱱᱛᱷᱟ ᱫᱚ ᱢᱤᱫ ᱰᱚᱸᱰᱮᱠ ᱞᱟᱹᱜᱤᱫ ᱡᱳᱜᱽ ᱵᱮᱭᱟᱢ ᱴᱷᱟᱶ ᱨᱮ ᱛᱟᱦᱮᱱ᱾ ᱡᱳᱜᱽ ᱵᱮᱭᱟᱢ ᱟᱨ ᱫᱷᱮᱭᱟᱱ ᱫᱚ ᱤᱝᱨᱮᱡᱤ ᱛᱮᱫᱚ ᱯᱷᱟᱨᱢᱟᱥᱤᱭᱩᱴᱤᱠᱮᱞ ᱯᱟᱱᱛᱷᱟ ᱞᱮᱠᱟᱛᱮ ᱛᱮᱵᱟᱜ ᱜᱟᱱᱚᱜᱼᱟ᱾ ᱟᱨ ᱫᱷᱮᱭᱟᱱ ᱫᱚ ᱫᱷᱟᱹᱨᱛᱤ ᱡᱟᱠᱟᱛ ᱨᱮ ᱢᱤᱫ ᱧᱩᱢᱟᱱᱟᱜ ᱥᱟᱛᱟᱢ ᱜᱮ᱾ ᱚᱱᱟᱛᱮ ᱱᱚᱣᱟ ᱯᱟᱥᱪᱟᱛᱛᱚ ᱡᱷᱚᱛᱚᱢ ᱫᱤᱥᱚᱢ ᱨᱮᱱ ᱢᱟᱱᱣᱟ ᱜᱮ ᱱᱚᱣᱟ ᱫᱷᱮᱭᱟᱱ ᱛᱟᱞᱟᱛᱮ ᱱᱟᱯᱟᱭ ᱚᱨᱡᱚ ᱠᱚ ᱧᱟᱢ ᱟᱠᱟᱫᱟ᱾ ᱢᱚᱱᱮ ᱨᱮ ᱛᱷᱤᱨ ᱟᱨ ᱢᱤᱫ ᱠᱷᱚᱱ ᱫᱚᱦᱚᱭ ᱞᱟᱹᱜᱤᱫ ᱱᱚᱣᱟ ᱵᱮᱜᱚᱨ ᱮᱴᱟᱜ ᱯᱟᱱᱛᱷᱟ ᱫᱚ ᱩᱠᱩᱨ? ᱚᱱᱟᱛᱮ ᱱᱤᱛᱚᱜ ᱫᱤᱥᱚᱢ ᱨᱮᱱᱟᱜ ᱠᱷᱟᱸᱜᱚᱴ ᱨᱮ, ᱫᱤᱥᱚᱢ ᱨᱮ ᱴᱮᱱᱥᱚᱱ ᱛᱮᱜᱮ ᱜᱷᱳᱨ ᱟᱠᱟᱱ ᱢᱟᱱᱣᱟ ᱫᱷᱮᱭᱟᱱ ᱨᱮᱜᱮ ᱦᱮᱡ ᱠᱟᱛᱮ ᱵᱟᱫᱽᱫᱷᱚ ᱦᱩᱭᱩᱜ ᱠᱟᱱ ᱛᱟᱠᱚᱣᱟ ᱥᱮᱠᱚ ᱦᱟᱛᱟᱣ ᱮᱫᱟ᱾ ᱟᱫᱚ ᱫᱷᱮᱭᱟᱱ ᱫᱚ ᱟᱭᱢᱟ ᱞᱮᱠᱟᱱᱟᱜ ᱯᱟᱱᱛᱷᱟ ᱢᱮᱱᱟᱜᱼᱟ, ᱟᱨ ᱟᱵᱚ ᱫᱚ ᱱᱚᱰᱮ ᱫᱷᱮᱭᱟᱱ ᱨᱮᱱᱟᱜ ᱥᱚᱦᱚᱡ ᱥᱚᱨᱚᱞ ᱯᱟᱱᱛᱷᱟ ᱤᱫᱤ ᱠᱟᱛᱮ ᱜᱮᱵᱚᱱ ᱥᱚᱜ ᱥᱮᱴᱮᱡᱟ᱾ ᱯᱳᱭᱞᱳ ᱨᱮ ᱦᱚᱲᱢᱚ ᱥᱟᱶᱟᱨ ᱨᱮᱱᱟᱜ ᱥᱟᱨᱤᱨᱤᱠ ᱠᱞᱟᱱᱛᱤ ᱥᱮ ᱦᱚᱲᱢᱚ ᱞᱟᱸᱜᱟ ᱞᱟᱜᱟ ᱜᱤᱰᱤ ᱞᱟᱹᱜᱤᱫ, ᱢᱚᱱ ᱠᱷᱚᱱ ᱯᱷᱟᱹᱨᱭᱟᱹ ᱞᱟᱹᱜᱤᱫ ᱞᱟᱹᱠᱛᱤ ᱪᱮᱫ? ᱚᱠᱛᱚ ᱩᱰᱩᱠ ᱠᱟᱛᱮ ᱥᱚᱵᱟᱥᱚᱱ ᱠᱚᱨᱟᱣ ᱢᱮ᱾ ᱚᱱᱟ ᱛᱟᱭᱚᱢ ᱟᱢᱟᱜ ᱥᱩᱵᱤᱫᱷᱟ ᱢᱚᱛᱚ ᱡᱟᱦᱟᱸ ᱟᱥᱚᱱ ᱨᱮᱜᱮ ᱫᱩᱲᱩᱵ ᱢᱮ, ᱡᱮᱞᱮᱠᱟ ᱵᱚᱡᱽᱨᱟᱥᱚᱱ, ᱯᱚᱫᱽᱫᱟᱥᱚᱱ, ᱥᱤᱫᱽᱫᱟᱥᱚᱱ, ᱥᱩᱠᱷᱟᱥᱚᱱ, ᱮᱢᱟᱱ ᱮᱢᱟᱱ ᱟᱥᱚᱱ᱾ ᱟᱨ ᱱᱚᱣᱟ ᱠᱚ ᱟᱥᱚᱱ ᱠᱚᱨᱟᱣ ᱚᱠᱛᱮ 1 ᱠᱷᱚᱱ 10 ᱞᱮᱠᱷᱟᱭ ᱢᱮ, ᱥᱟᱦᱮᱫ ᱦᱟᱛᱟᱣ ᱢᱮ ᱟᱨ 1 ᱠᱷᱚᱱ 10 ᱞᱮᱠᱷᱟᱭ ᱢᱮ ᱟᱨ ᱥᱟᱦᱮᱫ ᱟᱲᱟᱜᱽ ᱢᱮ᱾ ᱱᱚᱝᱠᱟ ᱱᱚᱝᱠᱟ ᱠᱟᱛᱮ 50 ᱠᱷᱚᱱ 100 ᱦᱮᱣᱟᱜ ᱢᱮ᱾ ᱢᱮᱫ ᱫᱚ ᱡᱟᱹᱯᱤᱫ ᱠᱟᱜ ᱢᱮ᱾ ᱱᱚᱝᱠᱟᱱ ᱱᱚᱣᱟ ᱚᱱᱩᱥᱤᱞᱚᱱ ᱥᱮ ᱦᱮᱣᱟ ᱚᱠᱛᱮ ᱡᱟᱦᱟᱱ ᱡᱤᱱᱤᱥ ᱵᱟᱝᱠᱷᱟᱱ ᱟᱢ ᱡᱟᱦᱟᱸᱢ ᱠᱩᱥᱤᱭᱟᱜᱼᱟ, ᱟᱢᱟᱜ ᱩᱭᱦᱟᱹᱨ ᱛᱮ ᱟᱢᱮᱢ ᱵᱟᱛᱟᱣᱮ ᱠᱟᱱ ᱟᱢᱨᱮᱱ ᱵᱚᱸᱜᱟ ᱵᱩᱨᱩ, ᱡᱟᱦᱟᱸᱭ ᱫᱚ ᱵᱟᱢ ᱧᱮᱞ ᱟᱠᱟᱫᱮᱭᱟ, ᱮᱱᱦᱚᱸ ᱟᱢᱟᱜ ᱢᱚᱱᱮ ᱵᱷᱤᱛᱤᱨ ᱨᱮ, ᱦᱨᱤᱫᱚᱭ ᱛᱟᱞᱟᱨᱮ ᱡᱟᱦᱟᱱ ᱢᱩᱴᱷᱟᱹᱱᱮᱢ ᱧᱮᱞᱮᱫ ᱞᱮᱠᱟ ᱢᱚᱱᱮ ᱵᱷᱤᱛᱤᱨ ᱨᱮ ᱟᱸᱠᱟᱣ ᱢᱮ᱾ ᱧᱮᱞᱟᱢ, ᱧᱮᱞ ᱧᱟᱢᱮ ᱠᱟᱱᱟ᱾ ᱛᱤᱱᱟᱹᱜ ᱱᱟᱯᱟᱭ ᱪᱮᱦᱨᱟᱭ ᱵᱟᱸᱫᱮ ᱠᱟᱱᱟ, ᱫᱷᱩᱛᱤ ᱠᱟᱱᱟ, ᱵᱟᱝ ᱨᱮᱦᱚᱸ ᱢᱚᱱᱮ ᱠᱟᱜ ᱢᱮ ᱟᱢ ᱫᱚ ᱫᱚᱨᱭᱟ ᱨᱮᱢ ᱯᱟᱭᱨᱟ ᱵᱟᱲᱟᱭ ᱠᱟᱱᱟ, ᱞᱮᱜᱮᱢ ᱞᱮᱜᱮᱢ᱾ ᱟᱨ ᱵᱟᱝᱠᱷᱟᱱ ᱩᱰᱟᱹᱣ ᱩᱰᱟᱹᱣ ᱛᱮ ᱥᱮᱨᱢᱟ ᱨᱮᱱ ᱵᱚᱸᱜᱟ ᱵᱩᱨᱩ ᱥᱟᱶ ᱮᱢ ᱠᱷᱮᱞᱰᱩ ᱠᱟᱱᱟ᱾ ᱵᱚᱸᱜᱟ ᱵᱩᱨᱩ ᱠᱚᱣᱟᱜ ᱪᱟᱹᱣᱨᱤᱭᱟᱹ ᱢᱮᱞᱟ ᱨᱮ, ᱢᱮᱱᱫᱚ ᱢᱤᱫᱴᱟᱝ ᱩᱭᱦᱟᱹᱨ ᱫᱚᱨᱭᱟ ᱨᱮᱱᱟᱜ ᱵᱟᱜᱽᱣᱟᱱ ᱨᱮ ᱵᱚᱞ ᱢᱮ, ᱵᱟᱝᱠᱷᱟᱱ ᱯᱨᱟᱠᱨᱤᱛᱤᱠ ᱫᱨᱤᱥᱥᱚ ᱩᱭᱦᱟᱹᱨ ᱢᱮ, ᱵᱟᱝᱠᱷᱟᱱ ᱟᱹᱰᱤ ᱱᱟᱯᱟᱭ ᱵᱟᱦᱟ᱾ ᱫᱷᱮᱭᱟᱱ ᱮᱛᱚᱦᱚᱵ ᱞᱟᱦᱟ ᱯᱨᱟᱠᱨᱤᱛᱤᱠ ᱥᱤᱱᱟᱨᱤ ᱵᱟᱝᱠᱷᱟᱱ ᱵᱟᱦᱟ ᱥᱟᱢᱟᱝ ᱨᱮ ᱫᱚᱦᱚ ᱠᱟᱛᱮ ᱨᱮᱦᱚᱸᱢ ᱠᱚᱨᱟᱣ ᱫᱟᱲᱮᱭᱟᱜᱼᱟ᱾ ᱠᱚᱨᱟᱣ ᱚᱠᱛᱚ ᱮᱠᱟᱞᱛᱮ ᱢᱮᱫ ᱠᱤᱱ ᱫᱚ ᱡᱟᱹᱯᱤᱫ ᱠᱟᱜ ᱢᱮ᱾ ᱟᱫᱚ ᱫᱷᱮᱭᱟᱱ ᱠᱚᱨᱟᱣ ᱚᱠᱛᱮ ᱚᱱᱟ ᱫᱨᱤᱥᱥᱚ ᱵᱟᱝᱠᱷᱟᱱ ᱵᱟᱦᱟ ᱨᱮᱱᱟᱜ ᱨᱩᱯ ᱢᱚᱱᱮ ᱵᱷᱤᱛᱤᱨ ᱨᱮ ᱜᱟᱞᱟᱝ ᱢᱮ᱾ ᱯᱳᱭᱞᱳ ᱯᱳᱭᱞᱳ ᱵᱟᱢ ᱫᱟᱲᱮᱭᱟᱜ ᱨᱮᱦᱚᱸ ᱠᱚᱨᱟᱣ ᱠᱚᱨᱟᱣ ᱛᱮ ᱦᱮᱣᱟ ᱦᱮᱡ ᱞᱮᱱᱠᱷᱟᱱ ᱟᱡ ᱟᱡ ᱛᱮᱜᱮ ᱟᱭᱚᱛᱛᱚ ᱨᱮ ᱦᱤᱡᱩᱜᱼᱟ᱾ ᱧᱮᱞᱟᱢ ᱟᱢᱟᱜ ᱢᱚᱱᱮ ᱦᱚᱸ ᱵᱟᱹᱭ ᱵᱟᱹᱭ ᱛᱮ ᱥᱟᱱᱛᱤᱜ ᱠᱟᱱᱟ᱾ ᱮᱠᱞᱟ ᱛᱟᱦᱮᱱ ᱦᱚᱸᱢ ᱠᱩᱥᱤᱭᱟᱜ ᱠᱟᱱᱟ, ᱵᱤᱥᱮᱥ ᱠᱟᱭᱛᱮ ᱡᱟᱦᱟᱸᱭ ᱠᱚᱣᱟᱜ ᱴᱮᱱᱥᱮᱱ ᱥᱮ ᱩᱭᱦᱟᱹᱨ ᱵᱟᱹᱲᱤᱡ ᱩᱭᱦᱟᱹᱨ ᱦᱤᱡᱩᱜᱼᱟ᱾ ᱟᱨ ᱱᱤᱛᱚᱜ ᱨᱮᱱ ᱯᱟᱹᱴᱷᱩᱣᱟᱹ ᱠᱚᱫᱚ ᱟᱥᱚᱠᱟᱭ ᱱᱚᱣᱟ ᱫᱷᱮᱭᱟᱱ ᱞᱮᱠᱟᱱ ᱟᱥᱚᱱ ᱠᱚᱨᱟᱣ ᱡᱟᱹᱨᱩᱲ ᱠᱟᱱ ᱛᱟᱠᱚᱣᱟ, ᱟᱨ ᱪᱮᱫᱟᱜ ᱵᱟᱝ ᱠᱚ ᱠᱚᱨᱟᱣᱟ? ᱩᱱᱠᱩ ᱯᱟᱹᱴᱷᱩᱣᱟᱹ ᱠᱚ ᱞᱟᱹᱜᱤᱫ ᱢᱟ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫᱟᱜ 6 ᱠᱷᱚᱱ 10 ᱪᱟᱱᱟᱪ ᱫᱷᱟᱹᱵᱤᱡ ᱥᱟᱥᱛᱷᱚ ᱟᱨ ᱥᱟᱨᱤᱨ ᱥᱤᱠᱠᱷᱟ ᱯᱚᱛᱚᱵ ᱨᱮ ᱟᱵᱚᱥᱥᱤᱠ ᱞᱮᱠᱟᱛᱮ ᱠᱚᱨᱟᱣ ᱜᱮ ᱦᱩᱭᱩᱜᱼᱟ ᱪᱟᱱᱟᱪ ᱞᱮᱠᱟᱛᱮ ᱟᱥᱚᱱ ᱧᱩᱛᱩᱢ ᱠᱚ ᱴᱩᱰᱟᱹᱜ ᱟᱠᱟᱫᱟ᱾ ᱟᱨ ᱦᱟᱯᱛᱟ ᱨᱮᱢᱟ ᱢᱤᱫ ᱫᱤᱱ ᱠᱞᱟᱥ ᱢᱟ ᱢᱮᱱᱟᱜ ᱜᱮ᱾ ᱠᱞᱟᱥ 6 ᱥᱮ 6 ᱪᱟᱱᱟᱪ ᱞᱟᱹᱜᱤᱫ ᱯᱚᱫᱽᱫᱟᱥᱚᱱ, ᱵᱚᱡᱽᱨᱟᱥᱚᱱ, ᱥᱩᱯᱛᱚ ᱵᱚᱡᱽᱨᱟᱥᱚᱱ, ᱚᱨᱫᱷᱚ ᱠᱩᱨᱢᱟᱥᱚᱱ᱾ ᱠᱞᱟᱥ 7 ᱥᱮ 7 ᱪᱟᱱᱟᱪ ᱞᱟᱹᱜᱤᱫ ᱵᱷᱩᱡᱚᱝᱜᱟᱥᱚᱱ, ᱥᱚᱞᱵᱷᱟᱥᱚᱱ, ᱫᱷᱚᱱᱩᱨᱟᱥᱚᱱ, ᱯᱚᱥᱪᱤᱢᱚᱛᱛᱟᱥᱚᱱ᱾ 8 ᱪᱟᱱᱟᱪ ᱞᱟᱹᱜᱤᱫ ᱚᱨᱫᱷᱚ ᱪᱚᱱᱫᱨᱟᱥᱚᱱ, ᱯᱚᱫᱚᱦᱚᱥᱛᱟᱥᱚᱱ, ᱚᱨᱫᱷᱚ ᱢᱚᱛᱥᱟᱥᱚᱱ, ᱜᱳᱢᱩᱠᱷᱟᱥᱚᱱ᱾ ᱠᱞᱟᱥ 9 ᱥᱮ 9 ᱪᱟᱱᱟᱪ ᱞᱟᱹᱜᱤᱫ ᱥᱚᱨᱵᱟᱝᱜᱚᱥᱚᱱ, ᱦᱚᱞᱟᱥᱚᱱ, ᱪᱚᱠᱨᱟᱥᱚᱱ, ᱡᱳᱜᱽ ᱢᱩᱫᱽᱨᱟ᱾ ᱠᱞᱟᱥ 10 ᱥᱮ 10 ᱪᱟᱱᱟᱪ ᱞᱟᱹᱜᱤᱫ ᱩᱥᱴᱨᱟᱥᱚᱱ ᱟᱨ ᱥᱤᱨᱥᱟᱥᱚᱱ᱾ ᱟᱫᱚ ᱮᱴᱟᱜ ᱮᱴᱟᱜ ᱡᱳᱜᱽ ᱵᱮᱭᱟᱢ ᱟᱨ ᱠᱷᱮᱞᱳᱰ ᱥᱟᱶ ᱥᱟᱶᱛᱮ ᱠᱤᱪᱷᱩ ᱯᱷᱟᱨᱟᱠ ᱢᱮᱱᱟᱜᱼᱟ᱾ ᱱᱚᱣᱟ ᱤᱫᱤ ᱠᱟᱛᱮ ᱥᱟᱱᱟᱢ ᱠᱚᱣᱟᱜ ᱵᱟᱲᱟᱭ ᱛᱟᱦᱮᱱ ᱡᱟᱹᱨᱩᱲ ᱠᱟᱱᱟ᱾ ᱚᱱᱩᱥᱤᱞᱚᱱ ᱥᱮ ᱦᱮᱣᱟ ᱚᱠᱛᱮ ᱢᱚᱱ ᱠᱷᱚᱱ ᱦᱟᱛᱟᱣ ᱦᱩᱭᱩᱜᱼᱟ᱾ ᱚᱱᱩᱥᱤᱞᱚᱱ ᱥᱮ ᱦᱮᱣᱟ ᱢᱩᱪᱟᱹᱫ ᱠᱟᱛᱮ ᱦᱚᱲᱢᱚ ᱯᱷᱟᱹᱨᱭᱟᱹ ᱥᱮ ᱨᱟᱣᱟᱞ ᱧᱚᱜ ᱟᱹᱭᱠᱟᱹᱜᱼᱟ ᱥᱮ ᱢᱚᱱᱮ ᱠᱚ ᱨᱮᱭᱟᱲ ᱩᱛᱟᱹᱨᱚᱜᱼᱟ, ᱴᱮᱱᱥᱚᱱ ᱠᱚᱢᱚᱜᱼᱟ᱾ ᱨᱳᱜᱽ ᱟᱡᱟᱨ ᱠᱷᱚᱱ ᱫᱳᱜ ᱫᱟᱨᱟᱢ ᱨᱮᱱᱟᱜ ᱫᱟᱲᱮ ᱟᱨᱡᱟᱜᱼᱟ, ᱫᱟᱲᱮ ᱵᱩᱡᱷᱟᱹᱜᱼᱟ᱾ ᱚᱱᱟᱛᱮ ᱢᱤᱫ ᱵᱟᱝ ᱧᱮᱞᱟᱱ ᱫᱟᱲᱮ ᱧᱟᱢᱚᱜᱼᱟ᱾ ᱦᱚᱲᱢᱚ ᱡᱤᱣᱤ ᱨᱟᱣᱟᱞᱚᱜᱼᱟ, ᱦᱚᱲᱢᱚ ᱨᱮᱱᱟᱜ ᱪᱮᱦᱨᱟ ᱦᱚᱸ ᱱᱟᱯᱟᱭ ᱱᱤᱯᱷᱩᱴᱚᱜᱼᱟ᱾ ᱢᱮᱨᱩᱫᱚᱱᱰᱚ ᱟᱭᱢᱟ ᱞᱮᱠᱟᱛᱮ ᱦᱟᱱᱛᱮ ᱱᱟᱛᱮ ᱜᱟᱱᱚᱜᱼᱟ᱾ ᱜᱤᱫᱟᱹᱨ ᱩᱢᱮᱨ ᱠᱷᱚᱱ ᱦᱟᱲᱟᱢ ᱵᱩᱲᱦᱤ ᱡᱟᱦᱟᱱ ᱩᱢᱮᱨᱟᱱ ᱜᱮᱠᱚ ᱠᱚᱨᱟᱣ ᱫᱟᱲᱮᱭᱟᱜᱼᱟ᱾ ᱦᱤᱛᱯᱤᱱᱰᱚ, ᱯᱷᱩᱥᱯᱷᱩᱥ ᱮᱢᱟᱱ ᱮᱢᱟᱱ ᱴᱷᱟᱶ ᱨᱮ ᱠᱟᱹᱢᱤ ᱵᱷᱟᱹᱜᱤ ᱦᱩᱭᱩᱜᱼᱟ᱾ ᱫᱟᱲᱮ ᱠᱚᱢᱚᱜ ᱨᱮᱦᱚᱸ ᱵᱟᱫᱟᱞ ᱛᱮ ᱫᱟᱲᱮ ᱡᱟᱹᱥᱛᱤᱜᱼᱟ ᱟᱡ ᱟᱡ ᱛᱮᱜᱮ, ᱡᱟᱦᱟᱱ ᱥᱟᱯᱟᱵ ᱵᱮᱜᱚᱨ ᱛᱮᱜᱮ᱾ ᱠᱮᱵᱚᱞ ᱢᱟᱛᱨᱚ ᱢᱤᱫᱴᱟᱝ 17 ᱤᱧᱪᱤ ᱠᱷᱟᱱ ᱜᱮ ᱱᱚᱣᱟ ᱠᱚ ᱠᱚᱨᱟᱣ ᱜᱟᱱᱚᱜᱼᱟ᱾ ᱟᱹᱱ ᱟᱹᱨᱤ ᱠᱚ, ᱥᱟᱦᱮᱫ ᱥᱟᱵᱷᱟᱵᱤᱠ ᱛᱟᱦᱮᱱᱟ᱾ ᱚᱠᱛᱚ 6 ᱠᱷᱚᱱ 7 ᱟᱥᱚᱱ ᱠᱚᱨᱟᱣ ᱜᱟᱱᱚᱜᱼᱟ᱾ ᱯᱨᱚᱛᱤᱴᱤ ᱟᱥᱚᱱ ᱜᱮ ᱯᱮ ᱠᱷᱚᱱ ᱯᱩᱱ ᱫᱷᱟᱣ ᱠᱚᱨᱟᱣ ᱦᱩᱭᱩᱜᱼᱟ᱾ ᱢᱚᱱᱚᱥᱚᱝᱡᱳᱜᱽ, ᱢᱤᱫ ᱢᱚᱱᱮ ᱠᱟᱛᱮ ᱛᱷᱤᱨ ᱠᱚᱜ ᱥᱚᱦᱚᱡ ᱥᱚᱨᱚᱞ ᱞᱮᱠᱟᱛᱮ ᱠᱚᱨᱟᱣ ᱦᱩᱭᱩᱜᱼᱟ᱾ ᱟᱥᱚᱱ ᱠᱚᱨᱟᱣ ᱚᱠᱛᱚ ᱨᱮ ᱠᱟᱛᱷᱟ ᱠᱚ ᱞᱟᱹᱭ ᱟᱨ ᱚᱱᱱᱚᱢᱚᱱᱚᱥᱠᱚ ᱫᱚ ᱠᱷᱚᱛᱤᱠᱟᱨ ᱜᱮᱭᱟ᱾ ᱮᱴᱟᱜ ᱮᱴᱟᱜ ᱥᱤᱨᱥᱟᱥᱚᱱ, ᱢᱚᱛᱥᱟᱥᱚᱱ ᱦᱮᱣᱟ ᱚᱠᱛᱮ ᱵᱚᱦᱚᱜ ᱠᱷᱚᱱ ᱞᱟᱛᱟᱨ ᱨᱮ ᱞᱟᱹᱜᱤᱫ ᱵᱮᱭᱟᱢ ᱠᱚᱨᱟᱣ ᱚᱠᱛᱚ ᱨᱮᱱᱟᱜ ᱦᱚᱨᱚᱜ ᱵᱟᱸᱫᱮ ᱫᱚ ᱟᱹᱰᱤ ᱠᱮᱴᱮᱡ ᱥᱮᱴᱮᱡ ᱫᱚ ᱮᱠᱟᱞ ᱵᱟᱝ, ᱰᱷᱤᱞᱟᱹ ᱰᱷᱟᱞᱟ ᱜᱮ ᱱᱟᱯᱟᱭᱟ᱾ ᱯᱨᱚᱛᱤᱴᱤ ᱟᱥᱚᱱ ᱠᱚᱨᱟᱣ ᱛᱟᱭᱚᱢ ᱠᱤᱪᱷᱩ ᱜᱷᱟᱹᱲᱤ ᱛᱟᱭᱚᱢ ᱵᱟᱝᱠᱷᱟᱱ ᱢᱩᱪᱟᱹᱫ ᱨᱮ ᱵᱟᱹᱲᱛᱤ ᱥᱚᱢᱚᱭ ᱠᱟᱛᱮ ᱥᱚᱵᱟᱥᱚᱱ ᱠᱚᱨᱟᱣ ᱦᱩᱭᱩᱜᱼᱟ᱾ ᱢᱚᱱᱮ ᱫᱚᱦᱚ ᱞᱟᱹᱠᱛᱤ ᱠᱟᱱᱟ, ᱟᱥᱚᱱ ᱠᱚᱨᱟᱣ ᱛᱟᱭᱚᱢ ᱟᱹᱰᱤ ᱜᱷᱟᱹᱲᱤ ᱮᱠᱷᱮᱱ ᱞᱟᱡ ᱨᱮ ᱛᱟᱦᱮᱱ ᱫᱚ ᱵᱟᱝ ᱴᱷᱤᱠᱟ᱾ ᱥᱚᱛᱚᱨᱠᱚ ᱥᱮ ᱢᱟᱱᱟ ᱜᱮᱭᱟ ᱡᱟᱦᱟᱸ ᱠᱚ, ᱦᱚᱲᱢᱚ ᱨᱮ ᱨᱳᱜᱽ ᱟᱡᱟᱨ ᱥᱮ ᱢᱚᱱᱮ ᱨᱮ ᱦᱤᱫᱤᱡ ᱥᱮ ᱵᱮᱵᱟᱹᱲᱤᱡ ᱩᱭᱦᱟᱹᱨ ᱵᱷᱟᱵᱽᱱᱟ ᱠᱟᱛᱮ ᱢᱚᱪᱟ ᱵᱟᱝ ᱮᱥᱮᱫ ᱠᱟᱛᱮ ᱥᱮ ᱨᱮᱸᱜᱮᱡ ᱞᱟᱡ ᱨᱮ ᱚᱛᱟ ᱫᱚᱦᱚ ᱠᱟᱛᱮ, ᱨᱟᱪᱟ ᱡᱚᱝ, ᱫᱟᱜ ᱥᱮᱡ ᱡᱚᱝ ᱜᱟᱸᱰᱮ ᱫᱚᱦᱚ ᱠᱟᱛᱮ, ᱵᱟᱹᱡᱤ ᱫᱚᱦᱚ ᱠᱟᱛᱮ, ᱟᱹᱰᱤ ᱧᱤᱫᱟᱹ ᱥᱮ ᱡᱟᱹᱯᱤᱫ ᱠᱷᱚᱱ ᱵᱮᱨᱮᱫ ᱠᱟᱛᱮ ᱵᱟᱦᱟᱫᱩᱨᱤ ᱩᱫᱩᱜ ᱞᱟᱹᱜᱤᱫ ᱫᱚ ᱛᱤᱥ ᱦᱚᱸ ᱟᱥᱚᱱ ᱠᱚᱨᱟᱣ ᱩᱪᱤᱛ ᱵᱟᱝ ᱠᱟᱱᱟ᱾ ᱱᱚᱣᱟ ᱵᱮᱜᱚᱨ ᱦᱚᱸ ᱟᱢᱟᱥᱟᱭ, ᱫᱟᱜ ᱥᱮᱡ ᱡᱚᱝ ᱮᱢᱟᱱ ᱮᱢᱟᱱ ᱟᱡᱟᱨ ᱨᱮᱫᱚ ᱥᱤᱨᱥᱟᱥᱚᱱ, ᱥᱚᱨᱵᱟᱝᱜᱚᱥᱚᱱ ᱥᱚᱛᱚᱨᱠᱚ ᱠᱟᱛᱮ ᱜᱮ ᱠᱚᱨᱟᱣ ᱵᱩᱜᱤᱭᱟ᱾ ᱦᱟᱨᱴ ᱟᱡᱟᱨᱤᱭᱟᱹ ᱫᱚ ᱥᱚᱞᱵᱷᱟᱥᱚᱱ, ᱢᱚᱭᱩᱨᱟᱥᱚᱱ ᱫᱚ ᱵᱟᱝ ᱠᱚᱨᱟᱣ ᱜᱮ ᱱᱟᱯᱟᱭᱟ᱾ 12, 13 ᱥᱮᱨᱢᱟ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱫᱚ ᱥᱤᱨᱥᱟᱥᱚᱱ, ᱥᱚᱨᱵᱟᱝᱜᱚᱥᱚᱱ, ᱦᱚᱞᱟᱥᱚᱱ, ᱢᱚᱛᱥᱟᱥᱚᱱ ᱠᱚᱨᱟᱣ ᱫᱚ ᱢᱟᱱᱟ ᱜᱮᱭᱟ᱾ ᱮᱯᱮᱱᱰᱤᱥᱟᱭᱤᱴ, ᱦᱟᱨᱱᱤᱭᱟ ᱮᱢᱟᱱ ᱟᱡᱟᱨᱤᱭᱟᱹ ᱠᱚᱫᱚ ᱯᱚᱥᱪᱤᱢᱚᱛᱛᱟᱥᱚᱱ, ᱥᱚᱞᱵᱷᱟᱥᱚᱱ, ᱫᱷᱚᱱᱩᱨᱟᱥᱚᱱ ᱮᱢᱟᱱ ᱮᱢᱟᱱ ᱟᱥᱚᱱ ᱠᱚᱫᱚ ᱪᱟᱯ ᱛᱮᱭᱟᱨᱚᱜᱼᱟ, ᱚᱱᱟ ᱠᱚᱫᱚ ᱵᱟᱝ ᱠᱚᱨᱟᱣ ᱜᱮ ᱱᱟᱯᱟᱭᱟ᱾ ᱥᱯᱚᱱᱰᱟᱭᱞᱤᱥᱤᱥ ᱥᱟᱢᱟᱝ ᱨᱮ ᱟᱹᱪᱩᱨᱚᱜ ᱟᱥᱚᱱ, ᱡᱮᱞᱮᱠᱟ ᱯᱚᱫᱚᱦᱚᱥᱛᱟᱥᱚᱱ, ᱦᱚᱞᱟᱥᱚᱱ, ᱡᱟᱱᱩᱥᱤᱨᱟᱥᱚᱱ ᱮᱢᱟᱱ ᱮᱢᱟᱱ ᱫᱚ ᱵᱟᱹᱲᱤᱡ ᱜᱮᱭᱟ᱾ ᱵᱞᱟᱰ ᱯᱨᱮᱥᱟᱨ ᱛᱮ ᱵᱚᱦᱚᱜ ᱥᱮᱫ ᱢᱟᱭᱟᱢ ᱪᱟᱞᱟᱜ ᱞᱮᱠᱟᱱ ᱟᱥᱚᱱ, ᱥᱤᱨᱥᱟᱥᱚᱱ, ᱯᱚᱫᱚᱦᱚᱥᱛᱟᱥᱚᱱ, ᱚᱨᱫᱷᱚ ᱠᱩᱨᱢᱟᱥᱚᱱ ᱮᱢᱟᱱ ᱮᱢᱟᱱ ᱟᱥᱚᱱ ᱫᱚ ᱢᱟᱱᱟ ᱜᱮᱭᱟ᱾ ᱡᱳᱜᱟ ᱟᱨ ᱢᱮᱰᱤᱴᱮᱥᱚᱱ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾